ᱦᱚᱲ ᱛᱮᱫᱚ ᱵᱟᱸᱫᱷ ᱟᱨ ᱦᱤᱱᱫᱤ ᱛᱮᱫᱚ ᱡᱷᱤᱞ, ᱦᱚᱲ ᱛᱮᱫᱚ ᱵᱟᱸᱫᱷ ᱟᱨ ᱦᱤᱱᱫᱤ ᱛᱮᱫᱚ ᱡᱷᱤᱞ᱾ ᱛᱮᱦᱮᱧ ᱫᱚᱧ ᱨᱳᱥᱴ ᱛᱟᱵᱚᱱᱟ ᱤᱱᱥᱴᱟᱜᱨᱟᱢ ᱨᱮᱭᱟᱜ ᱴᱷᱟᱹᱨᱠᱤ ᱨᱤᱞ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞᱤᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱞ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱯᱷᱟᱞᱛᱩ ᱵᱟᱝ ᱡᱷᱟᱲ ᱯᱚᱠᱟᱢᱚ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱮᱠᱥᱚᱱ! ᱟᱢᱟᱜ ᱢᱚᱫᱽᱫᱷᱮ ᱠᱤ ᱡᱟᱦᱟᱱᱟᱜ ᱴᱮᱞᱮᱱᱴ ᱦᱮᱱᱟᱜᱼᱟ? ᱱᱟ᱾ ᱟᱢᱟᱜ ᱢᱚᱱᱮ ᱨᱮ ᱠᱤ ᱡᱟᱦᱟᱱᱟᱜ ᱠᱚᱨᱟᱣ ᱠᱟᱛᱮ ᱩᱫᱩᱜ ᱨᱮᱭᱟᱜ ᱡᱤᱫ ᱦᱮᱱᱟᱜᱼᱟ? ᱱᱟ᱾ ᱛᱟᱦᱚᱞᱮ ᱠᱤ ᱟᱢ ᱦᱚᱸ ᱤᱧ ᱞᱮᱠᱟ ᱫᱩᱲᱩᱵ ᱫᱩᱲᱩᱵ ᱮᱢ ᱪᱤᱱᱛᱟᱹᱭ ᱛᱟᱦᱮᱱᱟ ᱡᱮ ᱪᱟᱸᱫᱳ ᱵᱚᱸᱜᱟ ᱪᱤᱠᱟ ᱞᱟᱹᱜᱤᱫ ᱛᱟᱦᱚᱞᱮ ᱫᱷᱟᱹᱨᱛᱤ ᱨᱮᱭ ᱠᱩᱞ ᱠᱟᱫᱤᱧᱟ ᱵᱤᱱᱟ ᱴᱮᱞᱮᱱᱴ ᱛᱮ? ᱦᱮᱸ᱾ ᱚᱱᱟ ᱪᱤᱱᱛᱟᱹ ᱪᱤᱱᱛᱟᱹ ᱛᱮ ᱟᱢ ᱠᱤ ᱢᱤᱫ ᱟᱸᱡᱚᱞᱤ ᱫᱟᱜ ᱨᱮ ᱰᱩᱵᱩᱡ ᱜᱚᱜ ᱥᱟᱱᱟ ᱢᱮᱭᱟ? ᱦᱮᱸ᱾ ᱛᱚ ᱠᱳᱱᱳ ᱵᱮᱯᱟᱨ ᱵᱟᱝ, ᱟᱢᱟᱜ ᱢᱚᱫᱽᱫᱷᱮ ᱠᱳᱱᱳ ᱴᱮᱞᱮᱱᱴ ᱵᱟᱝ ᱛᱟᱦᱮᱱ ᱨᱮᱦᱚᱸ ᱦᱚᱲ ᱟᱢᱟᱜ ᱛᱟᱭᱚᱢ ᱛᱟᱭᱚᱢ ᱛᱮᱠᱚ ᱧᱤᱨ ᱵᱟᱲᱟᱭᱟ᱾ ᱟᱢ ᱥᱚᱸᱜᱮ ᱢᱤᱫ ᱱᱟᱥᱮᱱᱟᱜ ᱫᱮᱠᱷᱟᱜ ᱞᱟᱹᱜᱤᱫ ᱦᱚᱲ ᱞᱟᱭᱤᱱ ᱠᱚ ᱞᱟᱜᱟᱣᱟ᱾ ᱥᱚᱛᱛᱤ? 100% ᱥᱚᱛᱛᱤ᱾ ᱟᱢᱟᱜ ᱢᱚᱫᱽᱫᱷᱮ ᱠᱳᱱᱳ ᱴᱮᱞᱮᱱᱴ ᱵᱟᱝ ᱛᱟᱦᱮᱱ ᱨᱮᱦᱚᱸ ᱦᱟᱡᱟᱨ ᱦᱟᱡᱟᱨ, ᱞᱟᱠᱷ ᱞᱟᱠᱷ, ᱠᱳᱴᱤ ᱠᱳᱴᱤ ᱦᱚᱲ ᱤᱱᱥᱴᱟᱜᱨᱟᱢ, ᱤᱭᱩᱴᱩᱵᱽ, ᱯᱷᱮᱥᱵᱩᱠ ᱠᱚᱨᱮ ᱠᱚ ᱯᱷᱚᱞᱳ ᱢᱮᱭᱟ᱾ ᱵᱚᱞᱮᱱ ᱠᱤ? ᱦᱮᱸ, ᱮᱠᱫᱚᱢ ᱴᱷᱤᱠᱤᱧ ᱢᱮᱱᱫᱟ᱾ ᱟᱨ ᱚᱱᱟ ᱠᱷᱚᱵᱚᱨ ᱫᱚ ᱦᱩᱭᱩᱜ ᱠᱟᱱᱟ ᱡᱮ ᱤᱱᱥᱴᱟᱜᱨᱟᱢ ᱨᱮ ᱟᱢ ᱨᱤᱞᱥ ᱡᱩᱛ ᱦᱩᱭᱩᱜ ᱛᱟᱢᱟ᱾ ᱛᱟᱭ? ᱦᱮᱸ, ᱮᱠᱫᱚᱢ ᱴᱷᱤᱠ ᱯᱮ ᱟᱸᱡᱚᱢ ᱮᱫᱟ᱾ ᱤᱱᱥᱴᱟᱜᱨᱟᱢ ᱨᱤᱞᱥ ᱡᱩᱛ ᱠᱟᱛᱮ ᱟᱯᱮ ᱯᱮ ᱵᱷᱟᱭᱨᱟᱞ ᱫᱟᱲᱮᱭᱟᱜᱼᱟ᱾ ᱮᱨᱯᱚᱨᱮ ᱟᱯᱮᱭᱟᱜ ᱢᱚᱱᱮ ᱨᱮ ᱦᱤᱡᱩᱜ ᱜᱮᱭᱟ ᱡᱮ ᱤᱧ ᱫᱚ ᱨᱤᱞᱥ ᱤᱧ ᱡᱩᱛᱮᱫ ᱜᱮᱭᱟ ᱛᱚ, ᱠᱤᱱᱛᱩ ᱢᱤᱫᱴᱮᱡ ᱵᱷᱤᱰᱤᱭᱳ ᱵᱟᱝ ᱵᱷᱟᱭᱨᱟᱞᱚᱜ ᱠᱟᱱ ᱛᱤᱧᱟᱹ, 10 ᱢᱟᱥ ᱨᱮ ᱢᱤᱫᱴᱮᱱ ᱵᱷᱤᱰᱤᱭᱳ ᱵᱷᱟᱭᱨᱟᱞᱚᱜ ᱠᱟᱱᱟ᱾ ᱛᱚᱧ ᱞᱟᱹᱭ ᱟᱯᱮ ᱜᱮ, ᱟᱯᱮ ᱫᱚ ᱚᱱᱱᱚ ᱵᱷᱟᱵᱮ ᱵᱷᱤᱰᱤᱭᱳ ᱯᱮ ᱡᱩᱛ ᱮᱫᱟ᱾ ᱟᱦᱟᱨᱮ, ᱠᱤ ᱠᱚᱱ? ᱤᱧ ᱡᱟᱦᱟᱸ ᱱᱤᱭᱩᱡᱽ ᱤᱧ ᱟᱹᱜᱩ ᱠᱟᱫᱟ, ᱚᱱᱟ ᱱᱤᱭᱩᱡᱽ ᱟᱸᱡᱚᱢ ᱠᱟᱛᱮ ᱚᱱᱠᱟ ᱵᱷᱤᱰᱤᱭᱳ ᱯᱮ ᱡᱩᱛᱟ ᱵᱟᱝ, ᱟᱯᱮ ᱞᱟᱠᱷ ᱞᱟᱠᱷ, ᱦᱟᱡᱟᱨ ᱦᱟᱡᱟᱨ ᱢᱟᱱᱩᱥ ᱠᱚ ᱧᱮᱞ ᱴᱷᱤᱠ ᱯᱮᱭᱟ ᱟᱨ ᱠᱚ ᱯᱷᱚᱞᱳ ᱯᱮᱭᱟ᱾ এইটাও সম্ভব? ᱟᱨ ᱱᱚᱣᱟ ᱱᱤᱭᱩᱡᱽ ᱫᱚ ᱦᱩᱭᱩᱜ ᱠᱟᱱᱟ, ᱱᱚᱣᱟ ᱱᱤᱭᱩᱡᱽ ᱤᱧ ᱞᱟᱹᱭ ᱟᱯᱮ ᱠᱟᱱᱟ ᱡᱮ ᱱᱚᱣᱟ ᱠᱚᱨᱟᱣ ᱠᱟᱛᱮ ᱟᱯᱮ ᱪᱮᱫ ᱞᱮᱠᱟ ᱤᱭᱩᱴᱩᱵᱽ ᱯᱮ ᱵᱷᱤᱭᱩᱡᱽ ᱯᱮ ᱵᱟᱲᱦᱟᱣ ᱫᱟᱲᱮᱭᱟᱜᱼᱟ᱾ ᱛᱚ ᱢᱚᱡᱽ ᱛᱮ ᱟᱸᱡᱚᱢ ᱯᱮ᱾ चलो भाई, देखो अब मैं क्या करता हूँ। ᱱᱚᱨᱢᱟᱞ ᱵᱷᱤᱰᱤᱭᱳᱢ ᱡᱩᱛ ᱠᱷᱟᱱ ᱵᱷᱤᱭᱩᱡᱽ ᱦᱩᱭᱩᱜᱼᱟ ᱯᱷᱟᱸᱠᱟ, ᱱᱚᱨᱢᱟᱞ ᱵᱷᱤᱰᱤᱭᱳᱢ ᱡᱩᱛ ᱠᱷᱟᱱ ᱵᱷᱤᱭᱩᱡᱽ ᱦᱩᱭᱩᱜᱼᱟ ᱯᱷᱟᱸᱠᱟ, ᱱᱮᱝᱴᱚ ᱠᱟᱛᱮ ᱮᱢ ᱮᱱᱮᱡ ᱠᱷᱟᱱ ᱩᱪᱩᱨᱚᱜᱼᱟ ᱵᱷᱟᱜᱽᱜᱚ ᱪᱟᱠᱟ᱾ কি যা তা বলছেন আপনি? ᱦᱮᱸ, ᱮᱠᱫᱚᱢ ᱴᱷᱤᱠ ᱯᱮ ᱟᱸᱡᱚᱢ ᱫᱟ᱾ ᱱᱚᱝᱠᱟ ᱱᱚᱨᱢᱟᱞ ᱵᱷᱤᱰᱤᱭᱳ ᱡᱩᱫᱤᱢ ᱡᱩᱛᱟ, ᱛᱟᱦᱚᱞᱮ ᱟᱢᱟᱜ ᱵᱷᱤᱰᱤᱭᱳ ᱨᱮᱫᱚ ᱚᱠᱚᱭ ᱵᱟᱝ ᱠᱚ ᱦᱤᱡᱩᱜᱼᱟ, ᱚᱠᱚᱭ ᱟᱢᱟᱜ ᱵᱷᱤᱰᱤᱭᱳ ᱵᱟᱝ ᱠᱚ ᱧᱮᱞ ᱛᱟᱢᱟ᱾ ᱚᱱᱟ ᱫᱚ ᱪᱟᱦᱮ ᱤᱭᱩᱴᱩᱵᱽ ᱦᱩᱭᱩᱜ ᱠᱤᱝᱵᱟ ᱤᱱᱥᱴᱟᱜᱨᱟᱢ ᱦᱩᱭᱩᱜ᱾ ᱟᱨ ᱱᱩᱭ ᱞᱮᱠᱟ ᱰᱮᱠᱮ ᱠᱚ ᱦᱟᱱᱟ ᱱᱚᱣᱟ ᱠᱚᱢ ᱩᱫᱩᱜ ᱛᱟᱢᱟ, ᱛᱟᱦᱚᱞᱮ ᱦᱟᱡᱟᱨ ᱦᱟᱡᱟᱨ ᱞᱟᱠᱷ ᱞᱟᱠᱷ ᱵᱷᱤᱭᱩ ᱠᱚ ᱦᱤᱡᱩᱜᱼᱟ ᱟᱨ ᱯᱷᱚᱞᱳᱣᱟᱨᱥ ᱠᱚ ᱦᱩᱭᱩᱜᱼᱟ᱾ Oh my God. ᱦᱮᱸ, ᱞᱟᱡᱟᱣ ᱥᱚᱨᱚᱢ ᱫᱮᱭᱟ ᱠᱟᱛᱮ, ᱱᱮᱝᱴᱚ ᱠᱟᱛᱮ ᱤᱱᱥᱴᱟᱜᱨᱟᱢ ᱨᱮ ᱮᱱᱮᱡ ᱦᱩᱭᱩᱜ ᱛᱟᱢᱟ, ᱛᱚᱵᱮ ᱟᱹᱱᱤᱡ ᱜᱮ ᱟᱢ ᱤᱱᱥᱴᱟᱜᱨᱟᱢ ᱨᱮᱢ ᱵᱷᱟᱭᱨᱟᱞ ᱫᱟᱲᱮᱭᱟᱜᱼᱟ ᱟᱨ ᱦᱟᱡᱟᱨ ᱦᱟᱡᱟᱨ ᱞᱟᱠᱷ ᱞᱟᱠᱷ ᱢᱟᱱᱩᱥ ᱟᱢ ᱠᱚ ᱵᱩᱡᱽ ᱧᱟᱢᱟ, ᱢᱟᱱᱮ ᱯᱮᱦᱪᱟᱱ ᱢᱮᱭᱟ ᱠᱚ᱾ কি আশ্চর্য কথা! ᱱᱩᱭ ᱠᱩᱲᱤ ᱡᱮᱢᱚᱱ ᱱᱤᱰᱷᱤ ᱚᱴᱟᱜ ᱠᱟᱛᱮ ᱮᱱᱮᱡ ᱠᱟᱱᱟᱭ, ᱟᱨ ᱪᱮᱫ ᱞᱮᱠᱟᱭ ᱞᱟᱡᱟᱜ ᱠᱟᱱᱟ, ᱱᱟᱛᱮ ᱱᱤᱰᱷᱤ ᱩᱫᱩᱜ ᱟᱠᱚ ᱠᱟᱱᱟ, ᱱᱟᱛᱮ ᱫᱚᱭ ᱞᱟᱡᱟᱜ ᱠᱟᱱᱟ᱾ ᱪᱮᱫ ᱞᱮᱠᱟᱱᱟᱜ ᱟᱝᱨᱚᱵ ᱠᱚ ᱦᱚᱨᱚᱜ ᱮᱫᱟ ᱢᱟᱥᱮ? ᱱᱩᱭᱟᱜ ᱫᱚ ᱱᱤᱱᱟᱹᱜ ᱦᱚᱸ ᱞᱟᱡᱟᱣ ᱵᱟᱹᱱᱩᱜ ᱛᱟᱭᱟ, ᱚᱱᱟ ᱞᱟᱹᱜᱤᱫ ᱱᱩᱭ ᱫᱚ ᱦᱟᱡᱟᱨ ᱦᱟᱡᱟᱨ ᱦᱚᱲ ᱠᱚ ᱯᱷᱚᱞᱳ ᱠᱟᱫᱮᱭᱟ᱾ ᱟᱯᱮ ᱡᱩᱫᱤ ᱚᱱᱟ ᱯᱮ ᱪᱟᱹᱭᱮᱫ ᱠᱟᱱᱟ, ᱛᱟᱦᱚᱞᱮ ᱱᱩᱭ ᱞᱮᱠᱟ ᱵᱷᱤᱰᱤᱭᱳ ᱡᱩᱛ ᱯᱮ᱾ ঠিক আছে, আমি একটু ভেবে দেখি। ᱤᱱᱥᱴᱟᱜᱨᱟᱢ ᱡᱚᱠᱷᱚᱱ ᱠᱷᱚᱱ ᱨᱚᱝ ᱮ ᱵᱚᱫᱞᱟᱣ ᱠᱟᱫᱟ, ᱛᱚᱠᱷᱚᱱ ᱠᱷᱚᱱ ᱡᱚᱛᱚ ᱠᱤᱪᱷᱩ ᱜᱮ ᱵᱚᱫᱞᱟᱣ ᱠᱟᱫᱟ᱾ ᱱᱚᱨᱢᱟᱞ ᱵᱷᱤᱰᱤᱭᱳ ᱫᱚ ᱟᱫᱚ ᱵᱟᱭ ᱤᱭᱟᱹᱭᱮᱫᱟ᱾ ᱱᱮᱛᱟᱨ ᱫᱚ ᱚᱱᱠᱟᱱᱟᱜ ᱴᱷᱟᱹᱨᱠᱤ ᱵᱷᱤᱰᱤᱭᱳᱢ ᱡᱩᱛᱟ, ᱛᱚᱵᱮ ᱜᱮ ᱩᱱᱤ ᱫᱚ ᱦᱟᱹᱱᱤ ᱱᱟᱹᱭ ᱴᱷᱮᱡ ᱠᱩᱞᱟᱭ, ᱴᱷᱟᱹᱨᱠᱤ ᱴᱷᱟᱹᱨᱠᱤ ᱦᱚᱲ ᱴᱷᱮᱡ, ᱠᱟᱨᱚᱱ ᱱᱚᱣᱟ ᱫᱷᱟᱹᱨᱛᱤ ᱨᱮᱫᱚ ᱴᱷᱟᱹᱨᱠᱤ ᱦᱚᱲ ᱵᱮᱥᱤ ᱦᱮᱱᱟᱜ ᱟᱠᱟᱫ ᱠᱚᱣᱟ ᱛᱚ, ᱛᱚ ᱩᱱᱠᱩ ᱴᱷᱮᱡ ᱵᱮᱥᱤ ᱠᱩᱞᱟ, ᱛᱚᱵᱮ ᱵᱮᱥᱤ ᱵᱮᱥᱤ ᱵᱷᱤᱭᱩ ᱦᱤᱡᱩᱜᱼᱟ ᱟᱨ ᱯᱷᱚᱞᱳᱣᱟᱨᱥ ᱠᱚ ᱵᱮᱥᱤᱜ ᱛᱟᱢᱟ᱾ ᱳ, ᱟᱪᱪᱷᱟ᱾ ᱟᱨ ᱤᱧ ᱞᱮᱠᱟ ᱱᱚᱨᱢᱟᱞ ᱵᱷᱤᱰᱤᱭᱳᱢ ᱡᱩᱛ ᱠᱷᱟᱡ ᱫᱚᱥᱮ ᱢᱟᱥᱮ ᱢᱤᱫ ᱦᱚᱲ ᱵᱟᱨ ᱦᱚᱲ ᱯᱷᱚᱞᱳᱣᱟᱨᱥ ᱠᱤᱱ ᱵᱮᱥᱤᱜᱼᱟ ᱟᱨ ᱵᱷᱤᱭᱩᱥ 10-20 ᱜᱟᱱ ᱵᱮᱥᱤᱜ ᱛᱟᱢᱟ, ᱵᱟᱥ, ᱟᱨ ᱪᱮᱫ ᱜᱮ ᱵᱟᱝ᱾ বলেন কি? ᱛᱚ ᱟᱨ ᱪᱮᱫ ᱮᱢ ᱪᱤᱱᱛᱟᱹᱭᱮᱫᱟ? ᱟᱢᱟᱜ ᱢᱚᱫᱽᱫᱷᱮ ᱨᱮ ᱠᱳᱱᱳ ᱴᱮᱞᱮᱱᱴ ᱵᱟᱹᱱᱩᱜ ᱠᱷᱟᱡ ᱫᱚ ᱱᱚᱝᱠᱟ ᱜᱮ ᱫᱩᱲᱩᱵ ᱫᱩᱲᱩᱵ ᱟᱞᱚᱢ ᱪᱤᱱᱛᱟᱹᱭᱟ ᱡᱮ ᱪᱤᱠᱟ ᱞᱟᱹᱜᱤᱫ ᱤᱧ ᱦᱮᱡ ᱠᱟᱱᱟ ᱱᱚᱣᱟ ᱫᱷᱟᱹᱨᱛᱤ ᱨᱮ᱾ ᱱᱩᱭ ᱞᱮᱠᱟ ᱱᱤᱰᱷᱤ ᱚᱴᱟᱜ ᱠᱟᱛᱮ ᱮᱱᱮᱡ ᱢᱮ᱾ ᱯᱚᱨᱮ, ᱱᱤᱛᱚᱜ ᱫᱚ ᱵᱟᱝ, ᱠᱤᱱᱛᱩ ᱯᱚᱨᱮ ᱨᱮᱢ ᱧᱮᱞᱟ ᱡᱮ ᱟᱢᱟᱜ ᱢᱚᱫᱽᱫᱷᱮ ᱦᱚᱸ ᱵᱷᱟᱞᱤ ᱴᱮᱞᱮᱱᱴ ᱦᱮᱡ ᱟᱠᱟᱱᱟ ᱱᱚᱝᱠᱟ ᱱᱮᱝᱴᱚ ᱠᱟᱛᱮ ᱮᱱᱮᱡ ᱨᱮᱭᱟᱜ, ᱟᱨ ᱦᱟᱡᱟᱨ ᱦᱟᱡᱟᱨ ᱵᱷᱤᱭᱩᱥ ᱦᱩᱭᱩᱜ ᱠᱟᱱ ᱛᱟᱢᱟ ᱟᱨ ᱯᱷᱚᱞᱳᱣᱟᱨᱥ ᱢᱟᱠᱚ ᱦᱩᱭᱩᱜ ᱛᱟᱢ ᱜᱮ᱾ ᱣᱟᱣ! ᱤᱧ ᱫᱚ ᱱᱚᱝᱠᱟ ᱞᱤᱸᱰᱷᱤ ᱚᱴᱟᱜ ᱠᱟᱛᱮ ᱫᱚ ᱵᱟᱹᱧ ᱮᱱᱮᱡ ᱫᱟᱲᱮᱭᱟᱜᱼᱟ, ᱚᱱᱟ ᱞᱟᱹᱜᱤᱫ ᱤᱧᱟᱹᱜ ᱫᱚ ᱱᱚᱝᱠᱟᱱᱟᱜ ᱵᱷᱤᱭᱩᱥ ᱵᱟᱝ ᱪᱟᱹᱭ ᱟᱨ ᱱᱚᱝᱠᱟᱱ ᱯᱷᱚᱞᱳᱣᱟᱨᱥ ᱵᱟᱝ ᱪᱟᱹᱭ᱾ ᱟᱯᱮ ᱡᱩᱫᱤ ᱪᱟᱹᱭ, ᱛᱟᱦᱚᱞᱮ ᱱᱤᱥᱪᱚᱭ ᱱᱚᱝᱠᱟᱱᱟᱜ ᱵᱷᱤᱰᱤᱭᱳ ᱯᱮ ᱡᱩᱛ᱾ বলেন কি? ᱟᱨ ᱱᱚᱣᱟ ᱵᱷᱤᱰᱤᱭᱳ ᱧᱮᱞ ᱠᱟᱛᱮ ᱡᱩᱫᱤ ᱟᱯᱮ ᱦᱚᱸᱯᱮ ᱢᱮᱱᱟ ᱡᱮ ᱱᱚᱝᱠᱟᱱ ᱵᱷᱤᱰᱤᱭᱳᱧ ᱠᱚᱨᱟᱣᱟ, ᱛᱟᱦᱚᱞᱮ ᱟᱯᱮᱭᱟᱜ ᱡᱩᱫᱤ ᱢᱟᱱ ᱥᱚᱢᱢᱟᱱ ᱪᱟᱵᱟᱜᱼᱟ, ᱛᱟᱦᱚᱞᱮ ᱤᱧ ᱫᱚ ᱟᱞᱚᱯᱮ ᱫᱳᱥᱮᱧᱟ ᱡᱮ ᱟᱢᱟᱜ ᱵᱷᱤᱰᱤᱭᱳ ᱧᱮᱞ ᱠᱟᱛᱮ ᱜᱮ ᱟᱞᱮ ᱫᱚᱞᱮ ᱱᱚᱝᱠᱟ ᱞᱮ ᱱᱚᱣᱟ ᱵᱷᱤᱰᱤᱭᱳ ᱞᱮ ᱡᱩᱛ ᱮᱫᱟ, ᱱᱚᱝᱠᱟ ᱱᱤᱝᱴᱚ ᱠᱟᱛᱮ ᱞᱮ ᱮᱱᱮᱡ ᱠᱟᱱᱟ, ᱚᱱᱟ ᱫᱚ ᱟᱞᱚᱯᱮ ᱢᱤᱛᱟᱹᱧᱟ ᱠᱚᱢᱮᱱᱴ ᱨᱮ ᱦᱮᱡ ᱠᱟᱛᱮ ᱛᱟᱦᱚᱞᱮ᱾ ᱟᱦᱟᱨᱮ, ᱠᱤ ᱠᱚᱱ? ᱮᱱᱮᱡ ᱠᱷᱟᱡ ᱫᱚ ᱚᱱᱟ ᱟᱯᱮᱭᱟᱜ ᱨᱤᱠᱥ ᱛᱮᱯᱮ ᱮᱱᱮᱡᱼᱟ ᱱᱚᱝᱠᱟᱱ ᱱᱤᱝᱴᱚ ᱠᱟᱛᱮ, ᱤᱧ ᱫᱚ ᱛᱚᱠᱷᱚᱱ ᱟᱞᱚᱯᱮ ᱢᱤᱛᱟᱹᱧᱟ᱾ স্যার, ও যা বলছে সব মিথ্যা কথা। ᱛᱚ ᱡᱟᱭᱦᱳᱠ, ᱟᱢᱟᱜ ᱢᱚᱫᱽᱫᱷᱮ ᱡᱩᱫᱤ ᱴᱮᱞᱮᱱᱴ ᱵᱟᱹᱱᱩᱜ ᱛᱚ ᱱᱚᱝᱠᱟᱱᱟᱜ ᱵᱷᱤᱰᱤᱭᱳᱢ ᱴᱨᱟᱭ ᱫᱟᱲᱮᱭᱟᱜᱼᱟ᱾ ᱡᱩᱫᱤ ᱟᱢᱟᱜ ᱢᱚᱫᱽᱫᱷᱮ ᱴᱮᱞᱮᱱᱴ ᱦᱮᱱᱟᱜ, ᱛᱟᱦᱚᱞᱮ ᱵᱷᱟᱹᱞᱤ ᱵᱷᱟᱹᱞᱤ ᱮᱱᱮᱡ ᱵᱷᱤᱰᱤᱭᱳ ᱠᱚ, ᱰᱟᱱᱥ ᱵᱷᱤᱰᱤᱭᱳ ᱠᱚ, ᱥᱟᱭᱨᱤ ᱵᱷᱤᱰᱤᱭᱳ ᱠᱚ, ᱚᱱᱟ ᱠᱚ ᱯᱳᱥᱴ ᱢᱮ, ᱚᱱᱟ ᱨᱮᱦᱚᱸ ᱵᱷᱟᱹᱞᱤ ᱵᱷᱤᱭᱩᱥ ᱦᱤᱡᱩᱜ ᱛᱟᱦᱮᱱᱟ᱾ নিঃসন্দেহে তুই ঠিক কথা বলেছিস। ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱚᱠᱚᱭ ᱥᱤᱨᱤᱭᱟᱥ ᱟᱞᱚ ᱯᱮ ᱦᱟᱛᱟᱣᱟ, ᱛᱮᱦᱮᱧ ᱫᱚ ᱱᱚᱣᱟ ᱫᱚ ᱢᱚᱡᱟ ᱞᱟᱹᱜᱤᱫ ᱜᱤᱧ ᱡᱩᱛ ᱟᱠᱟᱫ ᱛᱟᱦᱮᱱᱟ, ᱠᱤᱱᱛᱩ ᱩᱱᱤ ᱫᱚᱧ ᱨᱳᱥᱴ ᱠᱟᱫᱮ ᱜᱮᱭᱟ, ᱡᱟᱦᱟᱸᱭ ᱱᱚᱝᱠᱟᱱ ᱱᱤᱝᱴᱚ ᱠᱟᱛᱮ ᱮᱱᱮᱡ ᱠᱟᱱᱟᱭ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱮᱫᱟ, ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱠᱷᱚᱱ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾